ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱨᱤᱞᱟᱹᱢᱟᱞᱟ ᱥᱟᱱᱛᱟᱲ ᱥᱚᱢᱟᱡᱽ ᱨᱩᱠᱷᱤᱭᱟᱹ ᱨᱮᱱᱟᱜ ᱫᱟᱭᱵᱷᱟᱨ ᱫᱚ ᱯᱟᱹᱴᱷᱩᱣᱟᱹ ᱡᱩᱣᱟᱹᱱ ᱠᱚ ᱦᱟᱛᱟᱣ ᱛᱮᱜᱮ ᱦᱩᱭ ᱟᱠᱚᱣᱟ᱾ ᱩᱱᱱᱚᱛᱚ ᱯᱨᱚᱡᱩᱠᱛᱤ ᱟᱨ ᱯᱚᱫᱽᱫᱷᱚᱛᱤ ᱛᱮ ᱪᱟᱥ ᱟᱵᱟᱫ ᱠᱚ ᱥᱮᱬᱟ ᱟᱠᱚ ᱠᱟᱱᱟ ᱥᱟᱱᱛᱟᱲ ᱦᱚᱯᱚᱱ᱾ ᱦᱚᱲ ᱢᱟᱢ ᱦᱚᱲ ᱠᱟᱱ, ᱢᱮᱱᱠᱷᱟᱱ ᱦᱚᱲᱚᱜ ᱟᱢ ᱛᱤᱥ? ᱯᱟᱨᱜᱟᱱᱟ ᱢᱚᱦᱚᱞ ᱢᱮᱫᱽᱱᱤᱯᱩᱨ ᱡᱮᱞᱟ ᱠᱩᱢᱩᱴᱟᱜ ᱞᱟᱹᱠᱛᱤᱭᱟᱱᱟᱜ ᱜᱟᱞᱢᱟᱨᱟᱣ ᱟᱠᱷᱲᱟ ᱨᱳᱰ ᱪᱚᱱᱫᱨᱚᱠᱳᱱᱟ ᱨᱮ᱾ ᱯᱟᱨᱜᱟᱱᱟ ᱢᱚᱦᱚᱞᱟᱜ ᱛᱷᱟᱱᱟ ᱨᱮ ᱰᱮᱯᱩᱴᱮᱥᱚᱱ᱾ ᱩᱛᱛᱚᱨ ᱨᱮ ᱩᱥᱩᱞ ᱦᱮᱢᱟᱞ ᱵᱩᱨᱩ, ᱫᱚᱠᱠᱷᱤᱱ ᱨᱮ ᱥᱟᱢᱩᱫ ᱫᱚᱨᱭᱟ, ᱦᱩᱱᱟᱹᱨ ᱯᱟᱹᱨᱥᱤ, ᱦᱩᱱᱟᱹᱨ ᱦᱚᱲ, ᱵᱟᱸᱫᱮ, ᱧᱩ ᱡᱚᱢ, ᱞᱟᱹᱭ ᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱫᱷᱚᱨᱚᱢ ᱠᱚᱨᱚᱢ, ᱯᱟᱹᱛᱭᱟᱹᱣ᱾ ᱟᱯᱚᱱ ᱟᱹᱯᱤᱱ ᱥᱟᱶᱛᱟ ᱥᱚᱢᱟᱡᱽ, ᱱᱤᱭᱚᱢ ᱱᱮᱢᱟᱪᱟᱨ ᱢᱟᱱᱟᱣ ᱵᱟᱛᱟᱣ ᱛᱟᱞᱟᱛᱮ ᱟᱵᱚ ᱵᱚᱱ ᱵᱟᱧᱪᱟᱜᱼᱟ᱾ ᱚᱱᱟ ᱥᱟᱶᱛᱮ ᱟᱵᱚᱱᱟᱜ ᱡᱟᱱᱟᱢ ᱫᱤᱥᱚᱢ ᱵᱷᱟᱨᱚᱛ ᱫᱤᱥᱚᱢ ᱵᱚᱱ ᱫᱩᱞᱟᱹᱲᱟᱜᱼᱟ᱾ ᱥᱟᱶ ᱥᱟᱶᱛᱮ ᱟᱵᱚ ᱠᱷᱮᱨᱣᱟᱞ, ᱟᱵᱚ ᱥᱟᱱᱛᱟᱲ ᱦᱚᱯᱚᱱ ᱚᱠᱟ ᱴᱷᱮᱱ ᱪᱚ ᱡᱩᱫᱟᱹ ᱜᱮᱛᱟ ᱵᱚᱱᱟ ᱩᱭᱦᱟᱹᱨ ᱵᱷᱟᱵᱽᱱᱟ, ᱠᱟᱹᱢᱤ ᱠᱟᱡᱽ, ᱚᱠᱟ ᱫᱚ ᱵᱷᱟᱨ ᱵᱷᱟᱴ ᱞᱟᱹᱜᱤᱫ ᱠᱟᱱ ᱫᱷᱟᱹᱨᱛᱤ ᱵᱟᱧᱪᱟᱣ ᱨᱮᱱᱟᱜ ᱱᱤᱥᱟᱹᱱ ᱢᱮᱱᱟᱜ ᱟᱠᱟᱫ ᱟᱵᱚ ᱛᱟᱞᱟᱨᱮ᱾ ᱡᱚᱢ ᱧᱩ, ᱯᱚᱨᱤᱵᱮᱥ ᱵᱷᱟᱵᱽᱱᱟ, ᱫᱷᱟᱹᱨᱛᱤ ᱨᱮᱱᱟᱜ ᱢᱟᱹᱱᱢᱤᱭᱟᱜ ᱱᱚᱡᱚᱨ ᱨᱮ, ᱛᱚᱞᱟᱥ ᱨᱮ, ᱛᱮᱦᱮᱧ ᱨᱮᱱ ᱫᱩᱱᱤᱭᱟᱹ ᱨᱮᱱ ᱟᱹᱠᱤᱞᱟᱱ ᱢᱟᱹᱱᱢᱤᱭᱟᱜ ᱠᱷᱚᱫᱽᱨᱚᱛ ᱨᱮᱱᱟᱜ ᱥᱟᱛᱟᱢ ᱦᱩᱭ ᱟᱠᱟᱱᱟ᱾ ᱚᱱᱠᱟᱱ ᱥᱟᱶᱛᱟ ᱨᱮᱢ ᱡᱟᱱᱟᱢ ᱟᱠᱟᱱ ᱫᱚ ᱜᱚᱨᱚᱵᱽ ᱨᱮᱱᱟᱜ, ᱨᱟᱹᱥᱠᱟᱹ ᱨᱮᱱᱟᱜ᱾ ᱟᱹᱰᱤ ᱪᱷᱟᱹᱛᱤᱠ ᱠᱩᱲᱤ, ᱟᱭᱢᱟ ᱪᱷᱟᱹᱛᱤᱠ ᱠᱚᱲᱟ ᱟᱵᱚᱣᱟᱜ ᱱᱟᱯᱟᱭ ᱥᱚᱢᱯᱚᱫ ᱟᱹᱛᱠᱤᱨ ᱞᱟᱹᱜᱤᱫ, ᱞᱩᱴ ᱞᱟᱹᱜᱤᱫ ᱟᱹᱰᱤ ᱞᱮᱠᱟᱱ ᱯᱟᱹᱥᱤ ᱠᱚ ᱚᱰᱟᱣ ᱮᱫᱟ, ᱯᱷᱚᱱᱫᱤ ᱠᱚ ᱟᱴᱟᱣ ᱮᱫᱟ᱾ ᱯᱟᱹᱴᱷᱩᱣᱟᱹ ᱠᱚ, ᱡᱩᱣᱟᱹᱱ ᱠᱚ ᱥᱚᱱᱛᱚᱨ ᱦᱩᱭ ᱟᱥᱚᱵᱚᱱᱟ, ᱦᱩᱫᱤᱥ ᱞᱟᱜᱟᱣ ᱟᱵᱚᱱᱟ᱾ ᱟᱵᱚᱣᱟᱜ ᱥᱟᱱᱛᱟᱲ ᱥᱟᱶᱛᱟ ᱨᱮ ᱚᱠᱟ ᱫᱟᱢᱟᱱ ᱢᱮᱱᱟᱜ ᱟᱠᱟᱫᱟ, ᱟᱭᱢᱟ ᱥᱚᱢᱟᱡᱽ ᱨᱮᱜᱮ ᱵᱟᱹᱱᱩᱜ ᱟᱠᱟᱫᱟ᱾ ᱚᱠᱟ ᱢᱮᱱᱟᱜ ᱟᱠᱟᱫᱟ, ᱚᱱᱟ ᱟᱛᱮ ᱵᱚᱦᱚᱜ ᱛᱩᱞ ᱠᱟᱛᱮ ᱵᱟᱧᱪᱟᱜ ᱞᱟᱹᱜᱤᱫ ᱫᱚ ᱟᱹᱰᱤ ᱩᱛᱟᱹᱨ᱾ ᱚᱱᱟ ᱥᱟᱱᱛᱟᱲ ᱥᱚᱢᱟᱡᱽ ᱱᱤᱨᱟᱹᱴ ᱱᱤᱯᱷᱩᱴ ᱨᱤᱞᱟᱹᱢᱟᱞᱟ ᱫᱚᱦᱚᱭ ᱨᱮᱱᱟᱜ ᱫᱟᱭᱵᱷᱟᱨ ᱫᱚ ᱯᱟᱹᱴᱷᱩᱣᱟᱹ ᱡᱩᱣᱟᱹᱱ ᱠᱚᱜᱮ ᱵᱷᱟᱹᱨᱤᱭᱟᱹ ᱠᱟᱛᱮᱫ ᱜᱮᱢᱮᱨ ᱞᱟᱦᱟ ᱤᱫᱤ ᱨᱮᱱᱟᱜ ᱞᱟᱹᱠᱛᱤ ᱫᱚ ᱵᱟᱝ ᱢᱩᱪᱟᱹᱫ ᱞᱮᱠᱟᱜᱮ᱾ ᱨᱤᱞᱟᱹᱢᱟᱞᱟ ᱥᱮᱨᱢᱟ ᱞᱟᱛᱟᱨ ᱫᱷᱟᱹᱨᱛᱤ ᱱᱟᱭᱚ ᱦᱚᱵᱚᱨ ᱨᱮ ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱱᱤᱠᱚᱱ ᱜᱚᱲᱚ᱾ ᱛᱟᱞᱟ ᱥᱮᱨᱢᱟ ᱞᱟᱛᱟᱨ ᱫᱷᱟᱹᱨᱛᱤ ᱱᱟᱭᱚ ᱦᱚᱵᱚᱨ ᱨᱮ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱞᱤᱠᱷᱚᱱ ᱜᱚᱲᱚ ᱦᱚᱲ᱾ ᱨᱤᱞᱟᱹᱢᱟᱞᱟ ᱥᱮᱨᱢᱟ ᱞᱟᱛᱟᱨ ᱫᱷᱟᱹᱨᱛᱤ ᱱᱟᱭᱚ ᱦᱚᱵᱚᱨ ᱨᱮ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱞᱤᱠᱷᱚᱱ ᱜᱚᱲᱚ ᱦᱚᱲ᱾ ᱦᱟᱯᱲᱟᱢ ᱠᱚᱣᱟᱜ ᱟᱛᱢᱟ ᱡᱩᱫᱤ ᱥᱟᱱᱛᱤ ᱫᱚᱦᱚ ᱥᱟᱱᱟᱢ ᱠᱟᱱᱟ, ᱡᱩᱣᱟᱹᱱ ᱦᱚ ᱡᱤᱣᱤ ᱛᱟᱦᱮᱱ ᱵᱷᱳᱨ ᱞᱟᱹᱲᱦᱟᱹᱭ ᱦᱩᱭᱩᱜ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱟᱢᱟᱜ ᱠᱟᱱ ᱜᱮ᱾ ᱦᱟᱯᱲᱟᱢ ᱠᱚᱣᱟᱜ ᱟᱛᱢᱟ ᱡᱩᱫᱤ ᱥᱟᱱᱛᱤ ᱫᱚᱦᱚ ᱥᱟᱱᱟᱢ ᱠᱟᱱᱟ, ᱡᱩᱣᱟᱹᱱ ᱦᱚ ᱡᱤᱣᱤ ᱛᱟᱦᱮᱱ ᱵᱷᱳᱨ ᱞᱟᱹᱲᱦᱟᱹᱭ ᱦᱩᱭᱩᱜ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱟᱢᱟᱜ ᱠᱟᱱ ᱜᱮ᱾ ᱨᱤᱞᱟᱹᱢᱟᱞᱟ ᱥᱮᱨᱢᱟ ᱞᱟᱛᱟᱨ ᱫᱷᱟᱹᱨᱛᱤ ᱱᱟᱭᱚ ᱦᱚᱵᱚᱨ ᱨᱮ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱞᱤᱠᱷᱚᱱ ᱜᱚᱲᱚ ᱦᱚᱲ᱾ ᱨᱤᱞᱟᱹᱢᱟᱞᱟ ᱥᱮᱨᱢᱟ ᱞᱟᱛᱟᱨ ᱫᱷᱟᱹᱨᱛᱤ ᱱᱟᱭᱚ ᱦᱚᱵᱚᱨ ᱨᱮ, ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱞᱤᱠᱷᱚᱱ ᱜᱚᱲᱚ ᱦᱚᱲ᱾ ᱢᱟᱭᱟᱢ ᱛᱮ ᱚᱞ ᱟᱹᱨᱤ, ᱫᱷᱚᱨᱚᱢ ᱛᱮ ᱛᱚᱞ ᱥᱚᱢᱟᱡᱽ, ᱫᱤᱠᱩ ᱜᱟᱸᱰᱟᱨ ᱜᱤᱡᱚᱭ ᱜᱟᱸᱰᱟᱨ ᱠᱟᱱ, ᱵᱟᱧᱪᱟᱣ ᱞᱟᱹᱜᱤᱫ ᱡᱩᱣᱟᱹᱱ, ᱵᱟᱧᱪᱟᱣ ᱞᱟᱹᱜᱤᱫ ᱡᱩᱣᱟᱹᱱ ᱫᱮ ᱥᱟᱯᱲᱟᱜ ᱢᱮ᱾ ᱢᱟᱭᱟᱢ ᱛᱮ ᱚᱞ ᱟᱹᱨᱤ, ᱫᱷᱚᱨᱚᱢ ᱛᱮ ᱛᱚᱞ ᱥᱚᱢᱟᱡᱽ, ᱫᱤᱠᱩ ᱜᱟᱸᱰᱟ ᱨᱮᱜᱮ ᱪᱚᱭ ᱜᱟᱸᱰᱟᱨ ᱠᱟᱱ᱾ ᱵᱟᱧᱪᱟᱣ ᱞᱟᱹᱜᱤᱫ ᱡᱩᱣᱟᱹᱱ, ᱵᱟᱧᱪᱟᱣ ᱞᱟᱹᱜᱤᱫ ᱡᱩᱣᱟᱹᱱ ᱫᱮ ᱥᱟᱯᱲᱟᱜ ᱢᱮ᱾ ᱚᱠᱛᱚ ᱵᱚᱫᱚᱞᱚᱜ ᱠᱟᱱᱟ, ᱢᱟᱹᱱᱢᱤᱭᱟᱜ ᱪᱟᱦᱤᱫᱟ ᱵᱚᱫᱚᱞᱚᱜ ᱠᱟᱱᱟ᱾ ᱱᱮᱦᱟᱛ ᱜᱮ ᱦᱳᱲᱳ ᱪᱟᱥ ᱟᱛᱮ ᱡᱤᱭᱚᱱ ᱠᱷᱟᱸᱰᱟᱣ ᱨᱮᱱᱟᱜ ᱥᱟᱱᱛᱟᱲ ᱦᱚᱲ ᱦᱚᱯᱚᱱᱟᱜ ᱚᱠᱛᱚ ᱫᱚ ᱪᱟᱵᱟ ᱦᱮᱡ ᱟᱠᱟᱱᱟ᱾ ᱡᱤᱭᱚᱱ ᱨᱮᱱᱟᱜ ᱪᱮᱛᱟᱱ ᱛᱷᱟᱠ ᱨᱮᱱᱟᱜ ᱪᱟᱦᱤᱫᱟ ᱯᱩᱨᱚᱱ ᱞᱟᱹᱜᱤᱫ ᱱᱟᱣᱟ ᱵᱷᱟᱵᱽᱱᱟ᱾ ᱪᱟᱥ ᱠᱟᱛᱮ ᱟᱹᱥᱩᱞ ᱦᱩᱭᱩᱜ ᱠᱷᱟᱱ ᱚᱱᱟ ᱞᱟᱹᱜᱤᱫ ᱦᱚᱸ ᱞᱟᱹᱠᱛᱤ ᱠᱟᱱᱟ ᱱᱟᱦᱟᱜ ᱥᱚᱥᱚᱱ ᱨᱮᱱᱟᱜ ᱯᱨᱚᱡᱩᱠᱛᱤ ᱟᱨ ᱥᱟᱬᱮᱥ ᱵᱷᱟᱵᱽᱱᱟ ᱟᱛᱮ ᱪᱟᱥ ᱟᱵᱟᱫ᱾ ᱢᱤᱫᱴᱟᱝ ᱫᱟᱨᱮ ᱨᱮ ᱟᱭᱢᱟ ᱫᱷᱟᱣ ᱯᱷᱚᱞᱚᱱ, ᱥᱟᱸᱜᱮ ᱯᱷᱚᱞᱚᱱ, ᱥᱟᱨᱟ ᱵᱚᱪᱷᱚᱨ ᱯᱷᱚᱞᱚᱱ, ᱥᱟᱨᱟ ᱵᱚᱪᱷᱚᱨ ᱡᱚᱜᱼᱟ ᱩᱞ ᱠᱟᱱᱴᱷᱟᱲ, ᱨᱚᱦᱚᱭ ᱦᱩᱭᱩᱜᱼᱟ ᱰᱨᱟᱜᱚᱱ ᱞᱮᱠᱟᱱ ᱯᱷᱚᱥᱚᱞ᱾ 1 ᱡᱩᱞᱟᱭ 2021 ᱢᱟᱹᱦᱤᱛ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱡᱟᱢᱰᱚᱦᱚᱨᱤ ᱟᱛᱩ ᱨᱮ ᱩᱱᱱᱚᱛᱚ ᱯᱨᱚᱡᱩᱠᱛᱤ ᱨᱮᱱᱟᱜ ᱡᱚ ᱫᱟᱨᱮ, ᱩᱞ, ᱠᱟᱱᱴᱷᱟᱲ, ᱞᱮᱵᱩ, ᱡᱟᱹᱱᱩᱢ, ᱟᱢᱞᱚᱠᱤ, ᱰᱨᱟᱜᱚᱱ ᱯᱷᱨᱩᱴ ᱮᱢᱟᱱ ᱡᱚ ᱫᱟᱨᱮ ᱨᱮᱱᱟᱜ ᱯᱚᱦᱟ ᱠᱚ ᱟᱛᱩ ᱦᱚᱲ ᱠᱚ ᱮᱢᱟᱜ ᱠᱚᱣᱟ᱾ ᱥᱟᱶᱛᱮ ᱥᱤᱥᱩ ᱫᱟᱨᱮ ᱨᱮᱱᱟᱜ ᱯᱚᱦᱟ ᱦᱚᱸᱠᱚ ᱪᱟᱞᱟᱫ ᱠᱚᱣᱟ᱾ ᱚᱱᱟ ᱥᱟᱶᱛᱮ ᱡᱚᱱᱰᱨᱟ ᱨᱮᱱᱟᱜ ᱤᱛᱟᱹ ᱦᱚᱸ ᱟᱛᱩ ᱦᱚᱲ ᱠᱚ ᱮᱢᱟᱜ ᱠᱚᱣᱟ᱾ ᱥᱟᱶᱛᱮ ᱤᱛᱟᱹ ᱡᱟᱝ ᱥᱳᱫᱷᱚᱱ ᱨᱮᱱᱟᱜ ᱯᱚᱱᱛᱷᱟ ᱠᱚ ᱟᱨ ᱢᱟᱞᱪᱤᱝ ᱯᱚᱫᱽᱫᱷᱚᱛᱤ ᱛᱮ ᱪᱟᱥᱵᱟᱫ ᱨᱮᱱᱟᱜ ᱯᱟᱱᱛᱷᱟ ᱦᱚᱸᱠᱚ ᱥᱮᱬᱟᱣᱟᱫ ᱠᱚᱣᱟ ᱟᱛᱩ ᱦᱚᱲ ᱠᱚ᱾ ᱱᱚᱣᱟ ᱟᱛᱳ Tropical Institute of Earth and Environmental Research Centre ᱫᱤᱱ ᱠᱟᱞᱚᱢ ᱞᱚᱠᱰᱟᱣᱩᱱ ᱠᱷᱚᱱ ᱫᱚᱛᱛᱚᱠ ᱟᱛᱳ ᱦᱤᱥᱟᱹᱵ ᱛᱮ ᱦᱟᱛᱟᱣ ᱟᱠᱟᱫᱟᱭ᱾ ᱠᱚᱨᱳᱱᱟ ᱵᱷᱟᱭᱨᱟᱥ ᱤᱫᱤ ᱠᱟᱛᱮᱫ ᱦᱚᱸ ᱟᱛᱳ ᱦᱚᱲ ᱠᱚ ᱪᱮᱛᱚᱱ ᱤᱫᱤᱭᱮᱫ ᱠᱚᱣᱟ᱾ ᱪᱟᱥᱵᱟᱫ ᱨᱮ ᱡᱳᱭᱵᱚ ᱯᱨᱚᱡᱩᱠᱛᱤ ᱵᱮᱵᱚᱦᱟᱨ ᱨᱮᱱᱟᱜ ᱯᱟᱱᱛᱷᱟ ᱦᱚᱸᱠᱚ ᱟᱞᱳᱪᱚᱱᱟ ᱫᱟᱨᱟ ᱠᱮᱫᱟ᱾ ᱱᱚᱣᱟ ᱡᱚ ᱫᱟᱨᱮ ᱧᱟᱢ ᱟᱨ ᱯᱟᱱᱛᱷᱟ ᱠᱚ ᱥᱮᱬᱟ ᱠᱟᱛᱮᱫ ᱟᱹᱫᱤᱵᱟᱹᱥᱤ ᱠᱚ ᱟᱹᱰᱤ ᱠᱚ ᱠᱩᱥᱤᱭᱮᱱᱟ᱾ ᱥᱮᱴᱮᱨ ᱠᱚ ᱛᱟᱦᱮᱸ ᱠᱟᱱᱟ ᱫᱚᱛᱛᱚᱠ ᱦᱟᱛᱟᱣ ᱜᱟᱶᱛᱟ ᱨᱮᱱ ᱥᱩᱛᱨᱮᱛ ᱚᱫᱽᱫᱷᱟᱯᱚᱠ ᱯᱨᱚᱱᱚᱵ ᱥᱟᱦᱩ, ᱰᱚᱠᱴᱚᱨ ᱪᱚᱱᱫᱚᱱ ᱠᱚᱨᱚᱱ ᱥᱟᱶᱛᱮ ᱮᱢᱟᱱ ᱠᱚ᱾ ᱱᱚᱫᱤᱭᱟ ᱡᱮᱞᱟ ᱛᱮᱦᱚᱴ ᱠᱷᱚᱱ ᱡᱳᱭᱵᱚ ᱯᱨᱚᱡᱩᱠᱛᱤᱵᱤᱫ ᱠᱚᱦᱚᱸ ᱥᱮᱴᱮᱨ ᱠᱚ ᱛᱟᱦᱮᱸ ᱠᱟᱱᱟ᱾ ᱡᱷᱟᱲᱜᱨᱟᱢ ᱡᱮᱞᱟ ᱨᱮᱱᱟᱜ ᱡᱟᱢᱰᱚᱦᱚᱨᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ একটা বিশেষ কর্মসূচি নিয়ে এসেছি আমাদের দত্তক গ্রাম, যে ঝাড়গ্রাম জেলার জামবনি ব্লকের যে জামডোহরি গ্রাম, আমরা এক বছর ধরে যে কোভিড ক্রাইসিসে আমরা যে কর্মসূচি করে চলেছি, বিশেষ করে রুরাল ডেভেলপমেন্ট একদিকে, তেমনি যেটা কৃষিভিত্তিক বা প্রোটিন খামারকে কেন্দ্র করে, আর অন্যদিকে যে কোভিড এই সচেতনতা বা সতর্কতা নিয়ে যে আমরা কাজ করছি এক বছর ধরে। আজকে আমাদের আর একটি বিশেষ কর্মসূচি নিয়ে আমরা এসেছি। আমাদের যে ট্রপিক্যাল ইনস্টিটিউট অফ আর্থ এনভায়রনমেন্টাল রিসার্চ, এবং সেই সঙ্গে আমাদের সঙ্গে আজকে নতুন করে আমাদের সঙ্গে যুক্ত হয়েছেন, সেটা হচ্ছে green zone adaptation private limited. টোটালটাই হচ্ছে অর্গানিক পদ্ধতিতে কীভাবে এগ্রিকালচারাল একটা ডেভেলপমেন্ট করা যায় এবং তার মাধ্যমে রুরাল ডেভেলপমেন্ট। এই জন্য আমাদের সঙ্গে এই নদিয়ার তেহট্টর যে green zone adaptation private limited এগিয়ে এসছেন। আমরা আজকে একটা নতুন কতগুলো, জাস্ট এই লাল মাটি, এই রুক্ষ জায়গায় কিভাবে আমরা নতুন নতুন কাল্টিভেশন করতে পারি, সেই নিয়ে আমরা আজকে যেটা আমাদের এই যে সুইট কর্ন এবং বেবি কর্ন, এই যে সুইট কর্ন এবং বেবি কর্ন, এইটা লাল মাটিতে আমাদের প্রথম চাষাবাদের সূচনা করছি। আমরা যেটুকু মাটি পরীক্ষা করে দেখেছি এবং আমরা অন্য টেকনোলজিতে এবং অর্গানিক পদ্ধতিতে করব। অতএব এই যে একটা সুইট, একটা হচ্ছে কর্ন এবং বেবি কর্ন, এটা বর্তমানে যেটা খুবই পুষ্টিকর খাবার, গ্রামবাসীরাও খাবে, অতিরিক্তটা বিক্রি করতে পারবে। তেমনি ড্রাগন ফ্রুটসেরও কিছু আমরা নিয়ে এসেছি, সেই সঙ্গে ড্রাগন ফ্রুটসের সঙ্গে রয়েছে আমলকি রয়েছে এবং কুল, যেটা হচ্ছে অল্প সময়ে একটা যাতে হচ্ছে কি বেশি প্রোডাকশান হয়, সেটা একটা রয়েছে। লেবু গাছ রয়েছে কিছু, এবং সারা বছর কাঁঠাল ধরবে সেই রকমের গাছ কিছু রয়েছে। এবং বিশেষ করে আরেকটা অর্থকরী গাছ হিসেবে আমাদের শিশু গাছ রয়েছে এবং আম গাছ, একটা বিশেষ প্রজাতির আম গাছ, একটা এই ল্যাটেরাইটিক মাটির সঙ্গে অ্যাডাপ্ট করে যে গ্রোথ হবে, তার কতগুলো নিয়ে আমরা কাজ করতে এসেছি। সেই সঙ্গে আমাদের এইখানে একটা টার্গেট রয়েছে যে নার্সারি তৈরি করা, এবং সেই নার্সারির মাধ্যমে যে যারা এখানকার ছেলেমেয়েরা আছে বা মায়েরা আছে, তারা ছোট ছোট করে কি করবে, পকেট পকেট নার্সারি করে কিছু চারা উৎপাদন করবে। কারণ সামনে যে শীতকাল আসছে আমাদের, বর্ষাটা পেরিয়ে গেলে, সেই সময় তাদেরকে নিয়ে আমরা একটা বিশেষ কর্মসূচি করছি, ওয়ার্কশপ করব আমরা, যে কিভাবে চারা তৈরি করতে হয়, বিশেষ করে ফুলের এবং ফলের গাছ ইত্যাদি বা হর্টিকালচার যে সমস্ত কাজগুলো, সেগুলো আমরা করব। এখন আমাদের সঙ্গে রয়েছে গ্রিন জোন অ্যাডাপ্টেশনের আমাদের সন্দীপবাবু রয়েছেন। উনি দেখাচ্ছে কিভাবে জার্মিনেট করতে হয়, এই যে কর্নগুলোকে কিভাবে বীজ রোপণ করতে গেলে তার এগ্রিকালচার প্র্যাকটিস কিভাবে হয়, সেটা আমরা দেখাচ্ছি অর্গানিক মেথডে। একটা কাঞ্চন অমৃত বলে একটা মেডিসিন রয়েছে, টোটালটা হচ্ছে একটা লিকুইড হচ্ছে অর্গানিক ফার্টিলাইজার, সেটা হচ্ছে তার মধ্যে ভিটামিন রয়েছে, কীটনাশক রয়েছে এবং মাটির উর্বরতা শক্তিকে যথেষ্ট বৃদ্ধি করবে। এই ধরনের একটা আমরা কিছু অর্গানিক মেথড আমরা এখানে ইন্ট্রোডিউস করতে চলেছি। এই যে আমাদের দেখাচ্ছে কিভাবে জার্মিনেট করতে হয়, কিভাবে তার প্রসেসটা আছে, সন্দীপবাবু দেখাচ্ছে। ᱟᱹᱫᱤᱵᱟᱹᱥᱤ ᱥᱟᱱᱛᱟᱞ ᱦᱚᱯᱚᱱ ᱠᱚ ᱦᱩᱞ ᱢᱟᱲᱟᱝ ᱠᱷᱚᱱ ᱱᱤᱛ ᱦᱟᱹᱵᱤᱡ ᱛᱮ ᱢᱤᱫ ᱞᱮᱠᱟᱱ ᱜᱩᱞᱟᱹᱢ ᱡᱤᱭᱚᱱ ᱵᱚᱱ ᱠᱷᱟᱴᱟᱣᱮᱫ ᱠᱟᱱᱟ᱾ ᱥᱤᱫᱩ ᱠᱟᱹᱱᱦᱩ ᱢᱩᱨᱢᱩ ᱜᱩᱞᱟᱹᱢ ᱛᱟᱦᱮᱱ ᱵᱟᱝ ᱠᱚ ᱠᱩᱥᱤᱭᱟᱜ ᱛᱟᱦᱮᱱᱟ, ᱚᱱᱟ ᱠᱟᱨᱚᱱ ᱛᱮ ᱤᱝᱨᱮᱡᱽ ᱵᱤᱨᱳᱫᱷ ᱠᱚ ᱞᱟᱹᱲᱦᱟᱹᱭ ᱞᱮᱫᱼᱟ᱾ ᱵᱤᱨ ᱵᱩᱨᱩ ᱢᱟᱜ ᱥᱟᱯᱷᱟ ᱠᱟᱛᱮᱫ, ᱩᱥᱩᱞ ᱪᱚᱯᱚᱫ ᱥᱚᱢᱟᱱ ᱠᱟᱛᱮᱫ ᱵᱮᱱᱟᱣ ᱟᱠᱟᱫ ᱡᱩᱢᱤ ᱦᱟᱥᱟ ᱟᱯᱱᱟᱨ ᱨᱟᱡᱽ ᱥᱮ ᱟᱯᱱᱟᱨ ᱞᱮᱠᱟᱛᱮ ᱛᱟᱦᱮᱱ ᱱᱟᱯᱟᱭ ᱡᱤᱭᱚᱱ ᱠᱷᱮᱢᱟᱣ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱦᱩᱞ᱾ ᱦᱩᱞ ᱦᱩᱭᱮᱱᱟ᱾ 167 ᱥᱮᱨᱢᱟ ᱦᱩᱭᱮᱱᱟ᱾ ᱵᱷᱟᱨᱚᱛ ᱥᱟᱹᱫᱷᱤᱱ ᱠᱟᱛᱮᱫ ᱦᱚᱸ ᱟᱹᱰᱤ ᱥᱮᱨᱢᱟ ᱦᱩᱭ ᱯᱟᱨᱚᱢᱮᱱᱟ, ᱮᱱᱛᱮ ᱨᱮᱦᱚᱸ ᱪᱮᱫᱟᱜ ᱵᱚᱱ ᱡᱟᱹᱯᱤᱫ ᱟᱠᱟᱫᱟ? ᱟᱹᱫᱤᱵᱟᱹᱥᱤ ᱥᱟᱱᱛᱟᱞ ᱟᱛᱳ ᱨᱮᱜᱮ ᱪᱮᱫᱟᱜ ᱱᱚᱣᱟ ᱦᱟᱞᱚᱛ? ᱟᱭᱢᱟ ᱟᱛᱳ ᱠᱚᱨᱮ ᱜᱮ ᱧᱮᱞᱚᱜ ᱟᱨ ᱢᱮᱱᱟᱜᱼᱟ᱾ ᱡᱮᱞᱮᱠᱟ ᱦᱚᱲᱛᱮ ᱩᱞᱰᱤ, ᱫᱤᱠᱩᱛᱮ ᱞᱚ ᱵᱟᱜᱟᱱ, ᱰᱟᱝᱜᱟᱞᱯᱟᱲᱟ, ᱫᱤᱠᱩᱛᱮ ᱯᱷᱩᱞᱜᱟᱹᱲᱤᱭᱟᱹ, ᱯᱟᱸᱡᱟ ᱞᱮᱠᱷᱟᱱ ᱟᱨᱦᱚᱸ ᱟᱹᱰᱤ ᱩᱛᱟᱹᱨ ᱢᱮᱱᱟᱜᱼᱟ᱾ ᱟᱫᱚ ᱪᱮᱫ ᱟᱵᱚ ᱦᱚᱲ ᱦᱚᱯᱚᱱᱟᱜ ᱮᱢᱟᱜ ᱧᱩᱛᱩᱢ ᱫᱚ ᱵᱟᱝ ᱵᱮᱥᱟ? ᱢᱤᱫ ᱟᱛᱳ ᱢᱤᱫ ᱢᱟᱹᱡᱷᱤ, ᱢᱤᱫ ᱟᱛᱳ ᱢᱤᱫ ᱧᱩᱛᱩᱢ᱾ ᱢᱮᱱᱠᱷᱟᱱ ᱱᱚᱰᱮ ᱫᱚ ᱟᱹᱰᱤ ᱜᱮ ᱡᱩᱫᱟᱹ᱾ ᱟᱛᱳ ᱨᱮᱱᱟᱜ ᱧᱩᱛᱩᱢ ᱢᱤᱫ ᱟᱨ ᱥᱠᱩᱞ ᱨᱮᱱᱟᱜ ᱧᱩᱛᱩᱢ ᱢᱤᱫ᱾ ᱫᱮᱞᱟ ᱵᱚᱱ ᱧᱮᱞ ᱟᱨ ᱵᱚᱱ ᱟᱸᱡᱚᱢ ᱞᱮᱜᱮ᱾ ᱡᱚᱦᱟᱨ ᱜᱮ᱾ ᱛᱮᱦᱮᱧ ᱱᱚᱜᱼᱚᱭ ᱱᱚᱣᱟ ᱵᱳᱨᱰ ᱞᱮ ᱧᱮᱞ ᱧᱟᱢᱮᱫ ᱠᱟᱱ, ᱱᱚᱣᱟ ᱥᱩᱵᱚᱞᱯᱩᱨ ᱥᱤᱥᱩ ᱥᱤᱠᱠᱷᱟ ᱠᱮᱱᱫᱨᱚ᱾ ᱢᱮᱱᱠᱷᱟᱱ ᱱᱚᱣᱟ ᱥᱠᱩᱞ ᱨᱮ ᱵᱤᱠᱨᱚᱢᱯᱩᱨ ᱥᱤᱥᱩ ᱥᱤᱠᱠᱷᱟ ᱠᱮᱱᱫᱨᱚ, ᱱᱚᱣᱟ ᱫᱚ ᱚᱠᱟ ᱞᱮᱠᱟᱨᱮ ᱦᱩᱭᱱᱟ? ᱱᱚᱣᱟ ᱫᱚ ᱴᱷᱤᱠ ᱚᱠᱟᱴᱟᱜ ᱟᱛᱳ ᱠᱟᱱᱟ? ᱥᱚᱵᱚᱞᱯᱩᱨ ᱠᱟᱱᱟ ᱥᱮ ᱵᱤᱠᱨᱚᱢᱯᱩᱨ ᱟᱛᱳ ᱠᱟᱱᱟ? ᱱᱤᱭᱟᱹ ᱫᱚ ᱡᱮᱴᱟ ᱵᱳᱨᱰ ᱨᱮ ᱧᱮᱞᱚᱜ ᱠᱟᱱᱟ, ᱱᱤᱭᱟᱹ ᱫᱚ ᱥᱩᱵᱚᱞᱯᱩᱨ ᱠᱟᱱ ᱜᱮᱭᱟ, ᱥᱩᱵᱚᱞᱯᱩᱨ ᱟᱛᱳ ᱠᱟᱱᱟ᱾ ᱢᱮᱱᱠᱷᱟᱱ ᱱᱚᱰᱮ ᱥᱠᱩᱞ ᱨᱮ ᱵᱤᱠᱨᱚᱢᱯᱩᱨ ᱚᱞ ᱧᱮᱞᱚᱜ ᱠᱟᱱᱟ, ᱱᱚᱣᱟ ᱵᱤᱠᱨᱚᱢᱯᱩᱨ ᱫᱚ ᱚᱠᱟ ᱞᱮᱠᱟᱨᱮ ᱦᱩᱭᱱᱟ ᱱᱚᱣᱟ ᱧᱩᱛᱩᱢ? ᱚᱱᱟ ᱫᱚ ᱯᱟᱥᱮ ᱴᱚᱞᱟ ᱨᱮᱱᱟᱜ ᱚᱱᱟ ᱵᱤᱠᱨᱚᱢᱯᱩᱨ ᱴᱚᱞᱟ ᱫᱚ᱾ ᱮᱵᱟᱨ ᱩᱱᱠᱩ ᱢᱟᱱᱮ ᱟᱠᱚᱣᱟᱜ ᱨᱟᱡᱽᱱᱤᱛᱤ ᱤᱭᱟᱹᱛᱮ ᱡᱚᱛᱚ ᱴᱚᱞᱟ ᱯᱟᱲᱟ ᱨᱮ ᱱᱚᱝᱠᱟ ᱡᱚᱛᱚ ᱧᱩᱛᱩᱢ ᱠᱚ ᱯᱟᱞᱴᱟᱣ ᱪᱟᱵᱟᱣ ᱠᱟᱫᱟ᱾ ᱱᱚᱣᱟ ᱛᱤᱱᱨᱮ ᱧᱩᱛᱩᱢ ᱠᱚ ᱟᱠᱚᱣᱟᱜ ᱠᱩᱥᱤ ᱞᱮᱠᱟ ᱠᱚ ᱫᱚᱦᱚᱭᱮᱫ ᱠᱟᱱᱟ, ᱚᱱᱟ ᱚᱠᱛᱮ ᱨᱮ ᱟᱯᱮ ᱯᱮ ᱯᱨᱚᱛᱤᱵᱟᱫ ᱞᱮᱫᱟ ᱥᱮ ᱵᱟᱝ? ᱯᱨᱚᱛᱤᱵᱟᱫ ᱫᱚ ᱟᱫᱚ ᱪᱮᱠᱟᱛᱮ ᱦᱩᱭᱩᱜᱼᱟ? ᱱᱤᱭᱟᱹ ᱫᱚ ᱡᱮ ᱡᱮᱢᱚᱱ ᱠᱚ ᱠᱟᱹᱢᱤᱭᱮᱫᱟ, ᱯᱨᱚᱛᱤᱵᱟᱫ ᱦᱚᱲ ᱫᱚ ᱵᱟᱹᱱᱩᱜ ᱠᱚᱣᱟ᱾ ᱧᱮᱞ ᱫᱟᱠᱚ, ᱠᱟᱹᱢᱤᱭ ᱫᱟᱠᱚ, ᱠᱤᱱᱛᱩ ᱢᱟᱱᱮ ᱤᱧ ᱡᱟᱦᱟᱸ ᱤᱭᱟᱹ ᱠᱚᱨᱮᱧ ᱯᱨᱚᱛᱤᱵᱟᱫ ᱠᱟᱫᱟ, ᱠᱤᱱᱛᱩ ᱵᱟᱠᱚ ᱮᱞᱟᱣ ᱠᱟᱫᱟ᱾ ᱱᱤᱭᱟᱹ ᱫᱚ ᱟᱹᱛᱩ ᱧᱩᱛᱩᱢ ᱟᱨ ᱢᱤᱫ ᱥᱠᱩᱞ ᱧᱩᱛᱩᱢ ᱢᱤᱫ, ᱠᱤᱱᱛᱩ ᱱᱤᱭᱟᱹ ᱨᱮ ᱠᱳᱱᱳ ᱜᱚᱲᱚ ᱥᱚᱯᱚᱦᱚᱫ ᱵᱟᱹᱧ ᱧᱟᱢ ᱠᱟᱫᱟ᱾ ᱱᱤᱛᱚᱜ ᱱᱚᱣᱟ ᱤᱫᱤ ᱠᱟᱛᱮ ᱱᱟᱣᱟ ᱠᱟᱨᱛᱮ ᱪᱤᱱᱛᱟᱹ ᱵᱷᱟᱵᱽᱱᱟ, ᱡᱮᱢᱚᱱ ᱱᱚᱣᱟ ᱧᱩᱛᱩᱢ ᱵᱚᱫᱚᱞᱚᱜ, ᱱᱚᱣᱟ ᱞᱟᱹᱜᱤᱫ ᱛᱮ ᱡᱟᱦᱟᱱ ᱯᱚᱫᱚᱠᱷᱮᱯ ᱯᱮ ᱦᱟᱛᱟᱣ ᱠᱟᱫᱟ? ᱵᱟᱝ ᱦᱟᱛᱟᱣ ᱦᱩᱭ ᱠᱟᱱᱟ᱾ ᱱᱚᱣᱟ ᱟᱯᱮ ᱠᱩᱥᱤ ᱦᱮᱱᱟᱜ ᱯᱮᱭᱟ, ᱱᱚᱣᱟ ᱡᱮ ᱮᱴᱟᱜ ᱟᱹᱛᱩ ᱨᱮᱭᱟᱜ ᱧᱩᱛᱩᱢ ᱱᱚᱰᱮ ᱚᱞ ᱢᱮᱱᱟᱜ? ᱵᱟᱝ, ᱵᱟᱝ, ᱱᱤᱭᱟᱹ ᱫᱚ ᱮᱠᱫᱚᱢ ᱠᱩᱥᱤ ᱵᱟᱹᱱᱩᱜ ᱞᱮᱭᱟ, ᱠᱤᱱᱛᱩ ᱱᱤᱭᱟᱹ ᱢᱟᱱᱮ ᱪᱮᱠᱟᱛᱮ ᱱᱤᱡᱮᱨ ᱟᱹᱛᱩ ᱨᱮᱭᱟᱜ ᱧᱩᱛᱩᱢ ᱦᱩᱭᱩᱜ, ᱚᱱᱟ ᱵᱷᱟᱵᱮᱛᱮ ᱡᱟᱛᱮ ᱦᱩᱭᱩᱜ, ᱚᱱᱟ ᱠᱚ ᱪᱤᱱᱛᱟᱹ ᱵᱷᱟᱵᱽᱱᱟ ᱛᱮᱜᱮ ᱪᱟᱞᱟᱜ ᱦᱩᱭᱩᱜᱼᱟ᱾ ᱵᱷᱟᱨᱚᱛ ᱥᱟᱹᱫᱷᱤᱱ ᱨᱮ ᱟᱹᱰᱤ ᱟᱭᱢᱟ ᱵᱚᱪᱷᱚᱨ ᱦᱩᱭᱱᱟ, ᱮᱵᱚᱝ ᱟᱨ ᱦᱩᱞ ᱨᱮᱭᱟᱜ ᱦᱚᱸ ᱟᱹᱰᱤ ᱟᱭᱢᱟ ᱵᱚᱪᱷᱚᱨ ᱯᱩᱨᱟᱹᱣᱱᱟ᱾ ᱛᱮᱦᱮᱧ ᱟᱹᱰᱤ ᱟᱭᱢᱟ ᱡᱟᱭᱜᱟ ᱨᱮᱜᱮ ᱱᱚᱝᱠᱟ ᱧᱮᱞᱚᱜ ᱠᱟᱱᱟ ᱱᱚᱣᱟ ᱪᱤᱛᱟᱹᱨ᱾ ᱥᱤᱫᱩ ᱠᱟᱹᱱᱦᱩ ᱦᱩᱞ ᱠᱤᱱ ᱮᱦᱚᱵ ᱞᱮᱫᱟ, ᱟᱨ ᱱᱤᱛᱚᱜ ᱟᱵᱚ ᱫᱚᱵᱚᱱ ᱡᱟᱹᱯᱤᱫ ᱟᱠᱟᱫᱟ᱾ ᱮᱴᱟᱜ ᱟᱹᱛᱩ ᱨᱮᱭᱟᱜ ᱧᱩᱛᱩᱢ ᱱᱚᱰᱮ ᱠᱚ ᱞᱟᱜᱟᱣᱮᱫ ᱠᱟᱱ ᱨᱮᱦᱚᱸ ᱛᱷᱤᱨ ᱦᱮᱱᱟᱜ ᱵᱚᱱᱟ᱾ ᱱᱤᱛᱚᱜ ᱥᱤᱫᱩ ᱠᱟᱹᱱᱦᱩᱣᱟᱜ ᱢᱟᱭᱟᱝ ᱟᱵᱚ ᱡᱚᱛᱚ ᱦᱚᱲ ᱨᱮ ᱢᱮᱱᱟᱜᱼᱟ᱾ ᱚᱱᱟ ᱤᱫᱤ ᱠᱟᱛᱮᱫ ᱟᱯᱮ ᱱᱤᱛᱚᱜ ᱪᱮᱫ ᱯᱚᱫᱚᱠᱷᱮᱯ ᱯᱮ ᱦᱟᱛᱟᱣ ᱞᱮᱠᱷᱟᱱ ᱜᱟᱱᱚᱜᱼᱟ? ᱱᱤᱛᱚᱜ ᱟᱵᱚ ᱡᱟᱦᱟᱸ ᱧᱮᱞ ᱧᱟᱢᱚᱜ ᱠᱟᱱᱟ ᱵᱚᱞᱮ, ᱱᱤᱭᱟᱹ ᱥᱤᱫᱩ ᱠᱟᱹᱱᱦᱩ ᱦᱩᱞ ᱤᱭᱟᱹ ᱵᱟᱠᱷᱨᱟᱛᱮ ᱟᱵᱚᱣᱟᱜ ᱡᱟᱦᱟᱸ ᱡᱤᱱᱤᱥ ᱠᱚ ᱟᱨᱠᱤ ᱚᱫᱚᱞ ᱵᱚᱫᱚᱞ ᱠᱟᱛᱮ ᱩᱱᱠᱩ ᱠᱚ ᱠᱚᱨᱟᱣᱮᱫ ᱠᱟᱱ, ᱱᱤᱭᱟᱹ ᱥᱚᱴᱷᱤᱠ ᱵᱷᱟᱵᱮᱛᱮ ᱢᱟᱱᱮ ᱦᱩᱭ ᱞᱮᱱ ᱠᱷᱟᱡ ᱜᱮ ᱠᱷᱩᱵ ᱵᱷᱟᱜᱮ ᱦᱩᱭᱩᱜᱼᱟ᱾ ᱱᱤᱭᱟᱹ ᱨᱮ ᱟᱞᱮ ᱩᱫᱽᱫᱳᱜᱽ ᱞᱮ ᱦᱟᱛᱟᱣ ᱠᱟᱫᱟ᱾ ᱚᱱᱟ ᱛᱮᱜᱮ ᱟᱞᱮ ᱱᱮᱥ ᱟᱵᱚ ᱟᱹᱫᱤᱵᱟᱹᱥᱤ ᱥᱚᱢᱟᱡᱽ ᱵᱟᱠᱷᱨᱟᱛᱮ ᱱᱚᱰᱮ ᱦᱩᱞ ᱢᱟᱦᱟ ᱞᱮ ᱫᱚᱦᱚ ᱟᱠᱟᱫ᱾ ᱨᱟᱡᱽᱱᱳᱭᱛᱤᱠ ᱵᱷᱟᱵᱮ ᱫᱚ ᱵᱟᱝ, ᱟᱵᱚᱣᱟᱜ ᱥᱚᱢᱟᱡᱽ ᱵᱟᱠᱷᱨᱟ ᱛᱮᱜᱮ ᱫᱚᱦᱚ ᱦᱩᱭ ᱠᱟᱱᱟ᱾ ᱱᱤᱭᱟᱹ ᱠᱚ ᱥᱚᱴᱷᱤᱠ ᱵᱷᱟᱵᱮ ᱠᱟᱹᱢᱤ ᱦᱚᱨᱟ ᱡᱟᱛᱮ ᱪᱟᱞᱟᱜ, ᱱᱤᱭᱟᱹ ᱠᱚ ᱞᱟᱹᱜᱤᱫ ᱛᱮ ᱟᱞᱮ ᱠᱩᱨᱩᱢᱩᱴᱩ ᱞᱮ ᱞᱟᱜᱟᱣ ᱠᱟᱫᱟ᱾ ᱟᱞᱮ ᱡᱩᱫᱤ ᱜᱚᱲᱚ ᱥᱚᱯᱚᱦᱚᱫ ᱞᱮ ᱧᱟᱢᱟ ᱱᱚᱰᱮᱱ ᱠᱚ ᱦᱚᱲ, ᱮᱢᱚᱱ ᱵᱷᱟᱵᱮ ᱢᱟᱱᱮ ᱫᱤᱠᱩ ᱯᱩᱥᱤ ᱴᱷᱮᱡ ᱠᱟᱛᱷᱟ ᱵᱟᱨᱛᱟ ᱤᱭᱟᱹ ᱠᱟᱛᱮ, ᱱᱩᱠᱩ ᱡᱟᱦᱟᱸ ᱠᱚ ᱢᱮᱱᱮᱫ ᱠᱟᱱ ᱚᱱᱟ ᱵᱷᱟᱵᱮ ᱜᱮ ᱡᱚᱢ ᱧᱩ ᱠᱟᱛᱮ ᱠᱚ ᱵᱩᱞᱟᱹᱣ ᱠᱟᱛᱮ ᱱᱤᱭᱟᱹ ᱠᱚ ᱠᱟᱹᱢᱤᱭᱮᱫ ᱠᱟᱱ, ᱪᱮᱫ ᱦᱚᱸ ᱵᱟᱠᱚ ᱢᱮᱱ ᱫᱟᱲᱮᱭᱟᱜ ᱠᱟᱱᱟ᱾ ᱛᱚ ᱱᱚᱰᱮ ᱟᱹᱞᱤᱧ ᱵᱟᱨ ᱦᱚᱲ ᱦᱮᱱᱟᱜ ᱞᱤᱧᱟᱹ, ᱱᱤᱭᱟᱹ ᱥᱟᱵ ᱨᱟᱠᱟᱵ ᱵᱟᱠᱷᱨᱟ ᱛᱮ ᱟᱹᱞᱤᱧ ᱞᱤᱧ ᱠᱷᱩᱵ ᱞᱤᱧ ᱠᱩᱨᱩᱢᱩᱴᱩ ᱠᱟᱫᱟ ᱡᱮ ᱢᱟᱱᱮ ᱡᱚᱛᱚ ᱦᱚᱲᱟᱜ ᱡᱩᱫᱤ ᱜᱚᱲᱚ ᱥᱚᱯᱚᱦᱚᱫ ᱞᱤᱧ ᱧᱟᱢ ᱞᱮᱠᱷᱟᱡ ᱞᱤᱧ ᱠᱟᱹᱢᱤ ᱞᱤᱧ ᱞᱟᱦᱟ ᱤᱫᱤᱭᱟ᱾ ᱱᱤᱭᱟᱹᱜᱮ ᱟᱹᱞᱤᱧᱟᱜ ᱩᱭᱦᱟᱹᱨ ᱫᱚ᱾ ᱟᱨ ᱱᱤᱭᱟᱹ ᱠᱚ ᱟᱵᱚᱣᱟᱜ ᱧᱩᱛᱩᱢ, ᱟᱹᱛᱩ ᱧᱩᱛᱩᱢ ᱠᱚ ᱴᱷᱤᱠ ᱵᱷᱟᱵᱮ ᱡᱟᱦᱟᱱᱟᱜ ᱡᱟᱭᱜᱟ ᱠᱚ ᱦᱩᱭᱩᱜ ᱠᱟᱱ ᱟᱵᱚᱣᱟᱜ ᱧᱩᱛᱩᱢ ᱛᱮᱜᱮ ᱡᱮᱱᱚ ᱛᱟᱦᱮᱱ᱾ ᱱᱤᱭᱟᱹ ᱠᱚ ᱟᱠᱚᱣᱟᱜ ᱧᱩᱛᱩᱢ ᱦᱟᱹᱨ ᱞᱟᱹᱜᱤᱫ ᱛᱮ ᱟᱠᱚᱣᱟᱜ ᱱᱤᱡᱮ ᱴᱚᱞᱟ ᱨᱮᱭᱟᱜ ᱧᱩᱛᱩᱢ ᱵᱟᱠᱷᱨᱟ ᱛᱮ ᱜᱚᱴᱟ ᱟᱞᱮ ᱱᱤᱭᱟᱹ ᱠᱚ ᱮᱞᱟᱠᱟ ᱨᱮ ᱡᱚᱛᱚ ᱚᱱᱠᱟ ᱠᱚ ᱯᱟᱞᱴᱟᱣ ᱵᱟᱲᱟᱣ ᱠᱟᱫᱟ᱾ ᱟᱫᱚ ᱪᱮᱫ ᱵᱷᱟᱜᱮ ᱦᱩᱭ ᱞᱮᱱ ᱠᱷᱟᱡ ᱚᱱᱠᱟ ᱠᱟᱹᱢᱤ ᱦᱩᱭᱩᱜ, ᱚᱱᱟ ᱵᱟᱠᱷᱨᱟ ᱛᱮ ᱜᱚᱲᱚ ᱥᱚᱯᱚᱦᱚᱫ ᱡᱚᱛᱚ ᱦᱚᱲ ᱴᱷᱮᱡ ᱜᱮ ᱠᱚᱭ ᱦᱩᱭᱩᱜᱼᱟ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱩᱨᱢᱩ᱾ ᱵᱤᱨᱵᱷᱩᱢ ᱠᱷᱚᱱ ᱥᱟᱨ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ, ᱠᱮᱢᱮᱨᱟ ᱨᱮ ᱵᱤᱥᱩ ᱠᱤᱥᱠᱩ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱽᱱᱤᱯᱩᱨ ᱡᱮᱞᱟ ᱠᱩᱢᱩᱴ ᱯᱟᱦᱴᱟ ᱠᱷᱚᱱ ᱤᱝᱨᱮᱡᱤ ᱢᱟᱹᱦᱤᱛ 1 ᱡᱩᱞᱟᱭ 2021 ᱦᱤᱞᱳᱜ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱯᱟᱦᱴᱟ ᱠᱷᱚᱱ ᱯᱚᱥᱪᱤᱢ ᱢᱮᱫᱽᱱᱤᱯᱩᱨ ᱡᱮᱞᱟ ᱨᱳᱰ ᱪᱚᱱᱫᱨᱚᱠᱳᱱᱟ ᱩᱛᱱᱟᱹᱣ ᱜᱟᱶᱛᱟ ᱨᱮᱱᱟᱜ ᱚᱲᱟᱜ ᱩᱢᱩᱞ ᱨᱮ ᱟᱹᱰᱤ ᱞᱟᱹᱠᱛᱤᱭᱟᱱᱟᱜ ᱜᱟᱯᱟᱞᱢᱟᱨᱟᱣ ᱟᱠᱷᱲᱟ ᱥᱟᱯᱲᱟᱣ ᱞᱮᱱᱟ᱾ ᱞᱟᱹᱠᱛᱤᱭᱟᱱᱟᱜ ᱜᱟᱯᱟᱞᱢᱟᱨᱟᱣ ᱨᱮᱱᱟᱜ ᱥᱟᱛᱟᱢ ᱠᱚᱫᱚ ᱛᱟᱦᱮᱸ ᱠᱟᱱᱟ ᱦᱟᱯᱮᱱ ᱫᱤᱱ ᱨᱮᱱᱟᱜ ᱠᱟᱹᱢᱤ ᱦᱚᱨᱟ, ᱡᱮᱞᱮᱠᱟ ᱯᱚᱪᱷᱤᱢ ᱵᱟᱝᱞᱟ ᱯᱚᱱᱚᱛ ᱨᱮ ᱟᱹᱫᱤᱵᱟᱹᱥᱤ ᱠᱚ ᱜᱤᱨᱟᱹᱵᱟᱹᱥᱤᱭᱮ ᱫᱟᱨᱣᱟ ᱠᱚᱨᱮ ᱯᱚᱧᱪᱚᱢ ᱛᱚᱯᱚᱥᱤᱞ ᱪᱚᱦᱚᱞ, ᱯᱷᱚᱨᱮᱥᱴ ᱟᱭᱤᱱ 2006 ᱠᱟᱹᱢᱤ ᱨᱮ ᱞᱟᱹᱜᱩᱜ ᱢᱟ, ᱯᱚᱪᱷᱤᱢ ᱵᱟᱝᱞᱟ ᱯᱚᱱᱚᱛ ᱨᱮ ᱯᱷᱮᱠ ST certificate ᱠᱚ ᱵᱟᱹᱛᱤᱞᱚᱜ ᱢᱟ, ᱚᱱᱟ ᱫᱟᱹᱵᱤ ᱤᱫᱤ ᱠᱟᱛᱮ ᱞᱟᱹᱲᱦᱟᱹᱭ ᱟᱫᱚᱨ ᱥᱟᱶᱛᱮ ᱥᱟᱱᱛᱟᱲᱤ ᱛᱮ ᱥᱮᱪᱮᱫ ᱞᱟᱹᱜᱤᱫ ᱡᱩᱫᱟᱹᱛᱮ ᱥᱟᱱᱛᱟᱲᱤ ᱥᱮᱪᱮᱫ ᱵᱳᱨᱰ ᱵᱮᱨᱮᱫᱚᱜ ᱢᱟ᱾ ᱰᱮᱯᱩᱴᱮᱥᱚᱱ ᱮᱢ ᱦᱩᱭᱮᱱᱟ᱾ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ ᱛᱷᱟᱱᱟ ᱨᱮ ᱯᱨᱚᱛᱤᱱᱤᱫᱷᱤᱢᱩᱞᱚᱠ ᱰᱮᱯᱩᱴᱮᱥᱚᱱ᱾ ᱢᱟᱹᱦᱤᱛ ᱫᱚ ᱛᱟᱦᱮᱸ ᱠᱟᱱᱟ 1 ᱡᱩᱞᱟᱭ 2021᱾ ᱟᱹᱭᱩᱨ ᱨᱮᱫᱚ ᱠᱤᱱ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩ ᱟᱨ ᱫᱤᱥᱚᱢ ᱯᱟᱨᱟᱱᱤᱠ ᱵᱟᱵᱟ ᱵᱟᱫᱚᱞ ᱠᱤᱥᱠᱩ᱾ ᱥᱮᱞᱮᱫ ᱞᱮᱱᱟ ᱠᱚ ᱯᱩᱨᱵᱚ ᱵᱚᱨᱫᱷᱚᱢᱟᱱ ᱡᱮᱞᱟ ᱢᱚᱦᱚᱞ ᱨᱮᱱᱟᱜ ᱠᱟᱞᱱᱟ 1 ᱟᱨ ᱠᱟᱞᱱᱟ 2 ᱢᱩᱠᱩᱞ ᱨᱮᱱ ᱜᱟᱹᱲᱩᱣᱟᱱ ᱠᱚ᱾ ᱦᱟᱞᱮ ᱜᱮ ᱯᱩᱨᱵᱚ ᱵᱚᱨᱫᱷᱚᱢᱟᱱ ᱨᱮᱱᱟᱜ ᱥᱮᱠᱟᱴᱤ ᱟᱛᱳ ᱨᱮᱱ ᱞᱟᱞᱢᱳᱦᱚᱱ ᱢᱩᱨᱢᱩ ᱟᱨᱦᱚᱸ 6 ᱪᱟᱸᱫᱚ ᱜᱟᱱ ᱞᱟᱦᱟ ᱥᱚᱯᱚᱱ ᱢᱩᱨᱢᱩ ᱛᱟᱹᱠᱤᱱᱟᱜ ᱚᱥᱟᱵᱷᱟᱵᱤᱠ ᱜᱚᱡ ᱟᱠᱟᱱ ᱠᱤᱱ ᱨᱮᱱᱟᱜ ᱟᱹᱰᱤ ᱞᱚᱜᱚᱱ ᱥᱟᱺᱦᱤᱡ ᱟᱨ ᱱᱤᱨᱚᱯᱮᱠᱠᱷᱚ ᱛᱚᱫᱚᱱᱛᱚ ᱠᱟᱛᱮ ᱩᱯᱚᱡᱩᱠᱛᱚ ᱵᱮᱵᱚᱥᱛᱷᱟ ᱦᱟᱛᱟᱣ ᱦᱩᱭᱩᱜᱼᱟ ᱟᱨ ᱩᱱᱠᱤᱱᱟᱜ ᱥᱚᱝᱥᱟᱨ ᱨᱮ ᱟᱨᱛᱷᱤᱠ ᱥᱚᱦᱚᱡᱳᱜᱤᱛᱟ ᱮᱠᱟᱞ ᱜᱮ ᱠᱚᱨᱟᱣ ᱦᱩᱭᱩᱜᱼᱟ᱾ ᱱᱚᱝᱠᱟᱱ ᱟᱨᱦᱚᱸ ᱟᱭᱢᱟ ᱫᱟᱹᱵᱤ ᱠᱚ ᱟᱛᱮ ᱠᱟᱞᱱᱟ ᱛᱷᱟᱱᱟ ᱨᱮᱱ OC ᱫᱟᱹᱵᱤ ᱥᱟᱱᱟᱢ ᱠᱚ ᱪᱟᱞ ᱟᱫᱮᱭᱟ᱾ ᱠᱟᱞᱱᱟ ᱛᱷᱟᱱᱟ ᱨᱮᱱ OC Rakesh ᱥᱤᱝ ᱫᱟᱹᱵᱤ ᱠᱚ ᱧᱮᱞ ᱯᱟᱲᱦᱟᱣ ᱟᱸᱡᱚᱢ ᱠᱟᱛᱮ ᱯᱨᱚᱛᱤᱱᱤᱫᱷᱤ ᱜᱮ ᱟᱹᱰᱤ ᱜᱷᱟᱹᱲᱤᱡ ᱱᱟᱯᱟᱭ ᱜᱟᱞᱢᱟᱨᱟᱣ ᱟᱠᱟᱫᱟᱭᱟ᱾ ᱰᱮᱯᱩᱴᱮᱥᱚᱱ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱛᱚᱞᱟᱴ ᱯᱟᱨᱜᱟᱱᱟ ᱯᱷᱚᱠᱤᱨ ᱥᱚᱨᱮᱱ, ᱠᱟᱞᱱᱟ 1 ᱢᱩᱠᱩᱞ ᱯᱟᱨᱜᱟᱱᱟ ᱱᱤᱨᱟᱯᱚᱫ ᱢᱟᱱᱰᱤ, ᱠᱟᱞᱱᱟ 2 ᱢᱩᱠᱩᱞ ᱯᱟᱨᱜᱟᱱᱟ ᱵᱳᱭᱫᱚᱱᱟᱛᱷ ᱦᱮᱢᱵᱨᱚᱢ᱾ ᱚᱱᱟ ᱪᱷᱟᱲᱟ ᱦᱚᱸ ᱥᱮᱴᱮᱨ ᱠᱚ ᱛᱟᱦᱮᱸ ᱠᱟᱱᱟ ᱠᱟᱞᱱᱟ 1 ᱟᱨ 2 ᱢᱩᱠᱩᱞ ᱨᱮᱱ ᱥᱟᱱᱟᱢ ᱯᱟᱨᱜᱟᱱᱟ ᱟᱨ ᱠᱟᱹᱢᱤᱭᱮᱫ ᱠᱚ, ᱥᱟᱶᱛᱮ ᱥᱮᱠᱟᱴᱤ ᱟᱛᱳ ᱨᱮᱱ ᱢᱟᱹᱡᱷᱤ ᱵᱟᱵᱟ ᱟᱨᱦᱚᱸ ᱦᱚᱯᱚᱱ ᱠᱚ ᱢᱮᱱᱛᱮ ᱨᱚᱧᱡᱤᱛ ᱢᱩᱨᱢᱩᱣᱟᱜ ᱢᱤᱫ ᱰᱚᱜᱚᱨ ᱛᱟᱞᱟᱛᱮ ᱵᱟᱲᱟᱭ ᱟᱠᱟᱱᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾